ᱪᱤᱠᱟᱹᱛᱮ ᱢᱤᱫ ᱛᱤᱨᱞᱟᱹ ᱟᱜ ᱞᱟᱡ ᱠᱷᱚᱱ ᱫᱟᱹᱭ ᱜᱤᱫᱽᱨᱟᱹ ᱡᱟᱱᱟᱢ ᱮᱱᱟᱭ? ᱢᱤᱫ ᱦᱩᱰᱤᱧ ᱟᱹᱛᱩ ᱨᱮ ᱢᱤᱫ ᱠᱟᱹᱢᱤᱭᱟᱹ ᱟᱡ ᱨᱮᱱ ᱯᱮ ᱮᱨᱟ ᱠᱚ ᱥᱟᱶ ᱛᱟᱦᱮᱸ ᱠᱟᱱᱟᱭ, ᱢᱮᱱᱠᱷᱟᱱ ᱩᱱᱠᱩ ᱯᱮ ᱦᱚᱲ ᱜᱮ ᱵᱟᱠᱚ ᱡᱟᱱᱟᱢ ᱞᱮᱱᱟ᱾ ᱱᱚᱣᱟ ᱠᱷᱟᱹᱛᱤᱨ ᱠᱟᱥᱟ ᱦᱚᱲ ᱫᱚ ᱥᱟᱨᱟ ᱜᱷᱟᱹᱲᱤᱡ ᱫᱩᱠ ᱟᱨ ᱢᱩᱥᱠᱤᱞ ᱨᱮ ᱛᱟᱦᱮᱸ ᱠᱟᱱᱟᱭ᱾ ᱛᱟᱨᱯᱚᱨ ᱢᱤᱫ ᱫᱤᱱ ᱩᱱᱤ ᱨᱮᱱ ᱦᱩᱰᱤᱧ ᱜᱟᱛᱮ ᱚᱱᱟ ᱟᱹᱛᱩ ᱛᱟᱞᱟᱛᱮ ᱯᱟᱨᱚᱢᱚᱜ ᱠᱟᱱ ᱛᱟᱦᱮᱸᱫ ᱟᱨ ᱩᱱᱤ ᱥᱟᱶ ᱧᱟᱯᱟᱢ ᱞᱟᱹᱜᱤᱫ ᱦᱮᱡ ᱮᱱᱟᱭ᱾ ᱛᱤᱱᱨᱮ ᱩᱱᱠᱤᱱ ᱵᱟᱱᱟ ᱦᱚᱲ ᱟᱹᱠᱤᱱᱟᱜ ᱢᱟᱨᱮ ᱫᱤᱱ ᱩᱭᱦᱟᱹᱨ ᱠᱟᱛᱮ ᱠᱤᱱ ᱨᱚᱯᱚᱲ ᱠᱟᱱ ᱛᱟᱦᱮᱸᱫ, ᱩᱱᱨᱮ ᱵᱟᱥᱟ ᱦᱚᱲ ᱦᱚᱸ ᱟᱡᱟᱜ ᱮᱴᱠᱮᱴᱚᱬᱮ ᱞᱟᱹᱭ ᱠᱮᱫᱟᱭ᱾ ᱚᱱᱟ ᱛᱟᱭᱚᱢ ᱜᱟᱛᱮ ᱢᱮᱱ ᱠᱮᱫᱟᱭ, ᱟᱞᱚᱢ ᱵᱷᱟᱵᱽᱱᱟᱜᱼᱟ, ᱟᱹᱛᱩ ᱥᱤᱢᱟᱹ ᱨᱮ ᱢᱤᱫ ᱵᱟᱵᱟ ᱢᱮᱱᱟᱭᱟ, ᱩᱱᱤ ᱴᱷᱮᱱ ᱥᱟᱱᱟᱢ ᱮᱴᱠᱮᱴᱚᱬᱮ ᱨᱮᱭᱟᱜ ᱥᱚᱞᱦᱟ ᱢᱮᱱᱟᱜᱼᱟ᱾ ᱟᱢ ᱫᱚ ᱢᱤᱫ ᱫᱷᱟᱣ ᱥᱮᱱ ᱠᱟᱛᱮ ᱩᱱᱤ ᱥᱟᱶ ᱧᱟᱯᱟᱢ ᱢᱮ, ᱚᱱᱟ ᱛᱟᱭᱚᱢ ᱥᱟᱱᱟᱢ ᱜᱮ ᱴᱷᱤᱠ ᱜᱮᱭᱟ᱾ ᱛᱟᱭᱚᱢ ᱫᱤᱱ ᱥᱮᱛᱟᱜ ᱨᱮ ᱵᱟᱥᱟ ᱥᱟᱶ ᱧᱟᱯᱟᱢ ᱞᱟᱹᱜᱤᱫ ᱵᱩᱨᱩ ᱛᱮ ᱪᱟᱞᱟᱣ ᱮᱱᱟᱭ᱾ ᱠᱟᱥᱟ ᱦᱚᱲ ᱵᱟᱵᱟ ᱥᱟᱶ ᱧᱟᱯᱟᱢ ᱠᱟᱛᱮ ᱟᱡᱟᱜ ᱡᱤᱭᱚᱱ ᱨᱮ ᱪᱟᱞᱟᱜ ᱠᱟᱱ ᱫᱩᱠ ᱨᱮᱭᱟᱜ ᱠᱟᱨᱚᱱ ᱞᱟᱹᱭ ᱠᱮᱫᱮᱭᱟᱭ᱾ ᱩᱱᱤᱭᱟᱜ ᱠᱟᱛᱷᱟ ᱟᱸᱡᱚᱢ ᱠᱟᱛᱮ ᱵᱟᱵᱟ ᱩᱱᱤ ᱢᱤᱫ ᱫᱷᱤᱨᱤ ᱮᱢ ᱠᱟᱛᱮ ᱢᱮᱱ ᱠᱮᱫᱮᱭᱟ, ᱤᱧᱟᱜ ᱡᱷᱩᱯᱲᱤ ᱨᱮ ᱫᱚᱦᱚᱭ ᱢᱮ᱾ ᱛᱟᱭᱚᱢ ᱨᱮ ᱢᱤᱫ ᱵᱟᱜᱟᱱ ᱢᱮᱱᱟᱜᱼᱟ, ᱚᱸᱰᱮ ᱫᱚ ᱥᱮᱣ ᱫᱟᱨᱮ ᱢᱮᱱᱟᱜᱼᱟ, ᱚᱱᱟᱛᱮ ᱢᱤᱫ ᱫᱷᱤᱨᱤ ᱪᱟᱯᱟᱫ ᱠᱟᱛᱮ ᱯᱮ ᱥᱮᱣ ᱪᱚ ᱠᱟᱛᱮ ᱤᱫᱤ ᱠᱟᱛᱮ ᱟᱢᱨᱮᱱ ᱮᱨᱟ ᱠᱚ ᱡᱚᱢ ᱦᱚᱪᱚ ᱠᱚᱢ᱾ ᱩᱱᱤ ᱠᱟᱹᱢᱤᱭᱟᱹ ᱫᱷᱤᱨᱤ ᱦᱟᱛᱟᱣ ᱠᱟᱛᱮ ᱵᱟᱜᱟᱱ ᱛᱮ ᱪᱟᱞᱟᱣ ᱠᱟᱛᱮ ᱥᱟᱹᱫᱷᱩ ᱞᱟᱹᱭ ᱟᱠᱟᱫ ᱞᱮᱠᱟ ᱯᱮᱭᱟ ᱟᱯᱩᱞ ᱮ ᱪᱟᱵᱟ ᱠᱮᱫᱟ᱾ ᱛᱟᱨᱯᱚᱨ ᱩᱱᱤ ᱵᱟᱥᱟ ᱴᱷᱮᱱ ᱠᱷᱚᱱ ᱟᱹᱭᱫᱟᱹᱨ ᱦᱟᱛᱟᱣ ᱠᱟᱛᱮ ᱚᱲᱟᱜ ᱮ ᱨᱩᱣᱟᱹᱲ ᱮᱱᱟ᱾ ᱚᱲᱟᱜ ᱥᱮᱴᱮᱨ ᱛᱟᱭᱚᱢ ᱩᱱᱤ ᱟᱡ ᱨᱮᱱ ᱯᱮ ᱮᱨᱟ ᱠᱚ ᱚᱱᱟ ᱟᱯᱩᱞ ᱠᱚ ᱮᱢ ᱠᱮᱫ ᱠᱚᱣᱟ᱾ ᱵᱟᱨ ᱦᱚᱲ ᱠᱟᱥᱟ ᱵᱟᱹᱦᱩ ᱟᱯᱩᱞ ᱠᱤᱱ ᱡᱚᱢ ᱠᱮᱫᱟ, ᱢᱮᱱᱠᱷᱟᱱ ᱢᱤᱫ ᱦᱚᱲ ᱠᱟᱹᱢᱤ ᱨᱮ ᱵᱮᱥᱛᱚ ᱛᱟᱦᱮᱸ ᱠᱟᱱᱟᱭ, ᱩᱱᱤ ᱫᱩᱣᱟᱹᱨ ᱨᱮ ᱟᱯᱩᱞ ᱫᱚᱦᱚ ᱦᱤᱲᱤᱧ ᱠᱮᱫᱟᱭ᱾ ᱚᱱᱟ ᱛᱟᱭᱚᱢ ᱢᱤᱫ ᱵᱟᱹᱲᱤᱡ ᱫᱟᱹᱭ ᱫᱩᱣᱟᱹᱨ ᱥᱩᱨ ᱛᱮ ᱦᱮᱡ ᱮᱱᱟᱭ ᱟᱨ ᱥᱮᱣ ᱦᱟᱛᱟᱣ ᱠᱟᱛᱮ ᱡᱚᱢ ᱮᱦᱚᱵ ᱠᱮᱫᱟᱭ᱾ ᱛᱤᱱᱨᱮ ᱩᱱᱤ ᱵᱟᱹᱦᱩ ᱫᱚ ᱫᱟᱹᱭᱠᱟᱹ ᱥᱮᱣ ᱡᱚᱢ ᱧᱮᱞ ᱠᱮᱫᱮᱭᱟᱭ, ᱩᱱᱤ ᱫᱚ ᱢᱤᱫ ᱞᱟᱴᱠᱟᱣ ᱟᱹᱜᱩ ᱠᱟᱛᱮ ᱫᱟᱹᱭᱠᱟᱹ ᱚᱸᱰᱮ ᱠᱷᱚᱱ ᱮ ᱪᱟᱵᱟ ᱠᱮᱫᱮᱭᱟ, ᱢᱮᱱᱠᱷᱟᱱ ᱫᱟᱹᱭᱠᱟᱹ ᱫᱚ ᱟᱯᱩᱞ ᱮ ᱵᱟᱹᱲᱤᱡ ᱠᱮᱫᱮᱭᱟ᱾ ᱵᱟᱹᱦᱩ ᱫᱚ ᱵᱟᱥᱟ ᱠᱷᱚᱱ ᱵᱚᱛᱚᱨ ᱠᱟᱛᱮ ᱵᱟᱹᱲᱤᱡ ᱟᱯᱩᱞ ᱡᱚᱢ ᱠᱮᱫᱟᱭ᱾ ᱛᱟᱨᱯᱚᱨ ᱛᱤᱱᱟᱹᱜ ᱜᱟᱱ ᱪᱟᱸᱫᱚ ᱵᱷᱤᱛᱨᱤ ᱨᱮ ᱯᱮᱭᱟ ᱵᱟᱹᱦᱩ ᱜᱮ ᱦᱟᱢᱟᱞ ᱮᱱᱟ ᱠᱚ᱾ ᱱᱚᱣᱟ ᱟᱸᱡᱚᱢ ᱠᱟᱛᱮ ᱩᱱᱤ ᱠᱟᱥᱟ ᱦᱚᱲ ᱟᱹᱰᱤ ᱠᱩᱥᱤᱭᱮᱱᱟᱭ᱾ ᱛᱟᱨᱯᱚᱨ ᱚᱠᱛᱚ ᱯᱟᱨᱚᱢ ᱮᱱᱟ ᱟᱨ ᱩᱱᱤ ᱢᱤᱫ ᱫᱤᱱ ᱦᱮᱡ ᱮᱱᱟ ᱡᱚᱠᱷᱚᱱ ᱵᱟᱨ ᱦᱚᱲ ᱵᱟᱹᱦᱩ ᱠᱚ ᱠᱚᱲᱟ ᱠᱚ ᱡᱟᱱᱟᱢ ᱠᱮᱫ ᱠᱚᱣᱟ, ᱢᱮᱱᱠᱷᱟᱱ ᱠᱟᱹᱴᱤᱡ ᱵᱟᱹᱦᱩ ᱫᱚ ᱢᱤᱫ ᱫᱟᱹᱭ ᱜᱤᱫᱽᱨᱟᱹ ᱡᱟᱱᱟᱢ ᱠᱮᱫᱮᱭᱟ᱾ ᱱᱚᱣᱟ ᱧᱮᱞ ᱠᱟᱛᱮ ᱵᱟᱥᱟ ᱦᱚᱲ ᱫᱚ ᱵᱚᱛᱚᱨ ᱮᱱᱟᱭ᱾ ᱱᱤᱛ ᱩᱱᱤ ᱠᱟᱹᱢᱤᱭᱟᱹ ᱫᱚ ᱚᱱᱟ ᱵᱟᱵᱟ ᱴᱷᱮᱱ ᱫᱟᱹᱲ ᱠᱟᱛᱮ ᱢᱮᱱ ᱠᱮᱫᱟᱭ, ᱵᱟᱵᱟ, ᱤᱧ ᱨᱮᱱ ᱵᱟᱨ ᱵᱟᱹᱦᱩ ᱫᱚ ᱵᱮᱥ ᱜᱤᱫᱽᱨᱟᱹ ᱠᱚ ᱡᱟᱱᱟᱢ ᱠᱮᱫ ᱠᱚᱣᱟ, ᱢᱮᱱᱠᱷᱟᱱ ᱤᱧ ᱨᱮᱱ ᱠᱟᱹᱴᱤᱡ ᱵᱟᱹᱦᱩ ᱫᱚ ᱫᱟᱹᱭ ᱜᱤᱫᱽᱨᱟᱹ ᱠᱚ ᱡᱟᱱᱟᱢ ᱠᱮᱫ ᱠᱚᱣᱟ᱾ ᱵᱟᱵᱟ ᱵᱟᱥᱟ ᱢᱮᱛᱟᱫᱮᱭᱟ ᱡᱮ ᱱᱚᱣᱟ ᱫᱚ ᱩᱱ ᱠᱷᱚᱱ ᱜᱮ ᱦᱩᱭ ᱫᱟᱲᱮᱭᱟᱜᱼᱟ ᱡᱩᱫᱤ ᱟᱢ ᱵᱟᱹᱦᱩ ᱡᱚᱢ ᱞᱟᱦᱟᱨᱮ ᱫᱟᱹᱭ ᱥᱮᱣ ᱡᱚᱢ ᱠᱷᱟᱱ᱾ ᱩᱱᱤ ᱫᱚ ᱦᱩᱭ ᱫᱟᱲᱮᱭᱟᱜᱼᱟ ᱠᱚ ᱟᱹᱜᱩ ᱠᱮᱫᱮᱭᱟ, ᱢᱮᱱᱠᱷᱟᱱ ᱟᱞᱚᱢ ᱵᱷᱟᱵᱽᱱᱟᱜᱼᱟ, ᱩᱱᱤ ᱫᱚ ᱟᱢᱤᱡ ᱜᱤᱫᱽᱨᱟᱹ ᱦᱚᱸ ᱠᱟᱱᱟᱭ, ᱩᱱᱤ ᱫᱚ ᱫᱩᱞᱟᱹᱲ ᱛᱮ ᱵᱟᱹᱲᱛᱤᱭᱮᱢ᱾ ᱛᱟᱨᱯᱚᱨ ᱵᱟᱵᱟ ᱴᱷᱮᱱ ᱥᱚᱢᱵᱷᱚᱵᱚᱱ ᱠᱟᱛᱮ ᱚᱲᱟᱜ ᱮ ᱨᱩᱣᱟᱹᱲ ᱮᱱᱟ᱾ ᱚᱲᱟᱜ ᱥᱮᱴᱮᱨ ᱛᱟᱭᱚᱢ ᱠᱟᱥᱟ ᱦᱚᱲ ᱫᱚ ᱢᱤᱫ ᱦᱚᱯᱚᱱ ᱥᱚᱦᱟᱱ, ᱮᱴᱟᱜ ᱫᱚ ᱢᱚᱦᱟᱱ ᱟᱨ ᱫᱟᱹᱭ ᱦᱚᱯᱚᱱ ᱵᱟᱡᱽᱨᱟ ᱧᱩᱛᱩᱢ ᱞᱮᱫᱮᱭᱟ᱾ ᱚᱠᱛᱚ ᱯᱟᱨᱚᱢ ᱮᱱᱟ ᱟᱨ ᱯᱮ ᱵᱚᱭᱦᱟ ᱠᱚ ᱵᱟᱹᱲᱛᱤ ᱠᱚ ᱵᱟᱹᱲᱤᱡ ᱮᱱᱟ, ᱢᱮᱱᱠᱷᱟᱱ ᱥᱚᱦᱟᱱ ᱢᱚᱦᱚᱱ ᱫᱚ ᱟᱡ ᱨᱮᱱ ᱠᱟᱹᱴᱤᱡ ᱵᱚᱭᱦᱟ ᱵᱟᱡᱽᱨᱟᱝ ᱮ ᱦᱤᱨᱠᱟᱹ ᱠᱮᱫᱮᱭᱟ ᱟᱨ ᱵᱟᱱᱟᱨ ᱵᱚᱭᱦᱟ ᱵᱟᱡᱽᱨᱟᱝ ᱫᱚ ᱛᱤᱥ ᱦᱚᱸ ᱠᱷᱮᱞ ᱨᱮ ᱵᱟᱠᱚ ᱥᱮᱞᱮᱫ ᱞᱮᱫᱮᱭᱟ, ᱡᱟᱦᱟᱸ ᱠᱷᱟᱹᱛᱤᱨ ᱩᱱᱤ ᱮᱠᱞᱟ ᱜᱮ ᱫᱩᱲᱩᱵ ᱟᱨ ᱫᱩᱠ ᱛᱟᱦᱮᱸ ᱠᱟᱱᱟᱭ, ᱢᱮᱱᱠᱷᱟᱱ ᱩᱱᱤ ᱨᱮᱱ ᱜᱚᱜᱚ ᱵᱟᱵᱟ ᱵᱟᱡᱽᱨᱟᱝ ᱟᱹᱠᱤᱱ ᱨᱮᱱ ᱜᱤᱫᱽᱨᱟᱹ ᱞᱮᱠᱟ ᱠᱤᱱ ᱫᱩᱞᱟᱹᱲᱟᱭᱟ᱾ ᱛᱚᱵᱮ ᱢᱤᱫ ᱫᱤᱱ ᱩᱱᱤ ᱠᱟᱹᱢᱤᱭᱟᱹ ᱟᱹᱰᱤ ᱵᱟᱹᱲᱤᱡ ᱮᱱᱟᱭ ᱟᱨ ᱩᱱᱤ ᱟᱡ ᱨᱮᱱ ᱵᱟᱱᱟᱨ ᱦᱚᱯᱚᱱ ᱠᱚ ᱦᱚᱦᱚ ᱠᱟᱛᱮ ᱢᱮᱱ ᱠᱮᱫ ᱠᱚᱣᱟ, ᱤᱧ ᱨᱮᱱ ᱜᱤᱫᱽᱨᱟᱹ ᱠᱚ, ᱤᱧ ᱫᱚ ᱱᱤᱛ ᱵᱟᱹᱧ ᱠᱟᱢᱟᱣ ᱫᱟᱲᱮᱭᱟᱜ ᱠᱟᱱᱟ, ᱪᱮᱫᱟᱜ ᱥᱮ ᱤᱧᱟᱹᱜ ᱦᱚᱲᱢᱚ ᱨᱮ ᱫᱟᱲᱮ ᱵᱟᱹᱱᱩᱜᱼᱟ᱾ ᱱᱤᱛᱚᱜ ᱫᱚ ᱟᱢ ᱦᱚᱸ ᱟᱹᱰᱤ ᱠᱷᱟᱴᱟᱣ ᱠᱟᱹᱢᱤ ᱠᱟᱛᱮ ᱚᱲᱟᱜ ᱨᱮᱭᱟᱜ ᱠᱷᱚᱨᱪᱟ ᱥᱟᱦᱟᱣ ᱦᱩᱭᱩᱜ ᱛᱟᱢᱟ᱾ ᱛᱚᱵᱮ ᱵᱟᱱᱟ ᱦᱚᱲ ᱵᱚᱭᱦᱟ ᱠᱤᱱ ᱩᱭᱦᱟᱹᱨ ᱠᱮᱫᱟ ᱟᱨ ᱠᱤᱱ ᱢᱮᱱ ᱠᱮᱫᱟ, ᱴᱷᱤᱠ ᱜᱮᱭᱟ ᱵᱟᱵᱟ, ᱢᱮᱱᱠᱷᱟᱱ ᱠᱟᱹᱢᱤ ᱧᱮᱞ ᱞᱟᱹᱜᱤᱫ ᱵᱟᱨᱭᱟ ᱠᱩᱰᱤ ᱮᱢ ᱞᱮᱢ᱾" ᱠᱟᱹᱢᱤᱭᱟᱹ ᱫᱚ ᱟᱠᱚᱣᱟᱜ ᱫᱟᱹᱵᱤ ᱯᱩᱨᱟᱹᱣ ᱠᱟᱛᱮ ᱵᱟᱨ ᱜᱟᱹᱰᱤ ᱮᱢ ᱠᱮᱫ ᱠᱚᱣᱟ ᱟᱨ ᱫᱚᱥᱟᱨ ᱥᱮᱛᱟᱜ ᱵᱟᱱᱟᱨ ᱵᱚᱭᱦᱟ ᱠᱤᱱ ᱫᱩᱲᱩᱵ ᱮᱱᱟ ᱟᱨ ᱠᱟᱹᱢᱤ ᱧᱮᱞ ᱞᱟᱹᱜᱤᱫ ᱠᱤᱱ ᱥᱮᱱ ᱮᱱᱟ᱾ ᱟᱡ ᱵᱚᱭᱦᱟ ᱠᱚ ᱥᱮᱱᱚᱜ ᱧᱮᱞ ᱠᱟᱛᱮ ᱵᱟᱡᱽᱨᱟᱝ ᱟᱡ ᱵᱟᱵᱟ ᱢᱮᱛᱟᱫᱮᱭᱟ, "ᱵᱟᱵᱟ, ᱤᱧ ᱦᱚᱸ ᱟᱹᱰᱤ ᱠᱷᱟᱴᱟᱣ ᱦᱩᱭᱩᱜ ᱛᱤᱧᱟ, ᱤᱧ ᱦᱚᱸ ᱠᱟᱢᱟᱣ ᱞᱟᱹᱜᱤᱫ ᱤᱧ ᱪᱟᱞᱟᱜᱼᱟ᱾" ᱵᱟᱵᱟ ᱢᱮᱱ ᱠᱮᱫᱟᱭ, "ᱤᱧ ᱦᱚᱯᱚᱱ, ᱟᱢ ᱱᱤᱛ ᱦᱚᱸ ᱜᱤᱫᱽᱨᱟᱹ ᱜᱮᱭᱟᱢ, ᱟᱨ ᱟᱢ ᱫᱚ ᱠᱩᱰᱤ ᱵᱮᱥ ᱞᱮᱠᱟ ᱵᱟᱢ ᱥᱟᱢᱵᱲᱟᱣ ᱫᱟᱲᱮᱭᱟᱜᱼᱟ᱾" ᱛᱟᱨᱯᱚᱨ ᱵᱟᱡᱽᱨᱟᱝ ᱢᱮᱱ ᱠᱮᱫᱟᱭ, "ᱵᱟᱵᱟ, ᱤᱧ ᱫᱚ ᱠᱩᱰᱤ ᱵᱟᱹᱧ ᱠᱷᱚᱡᱚᱜ ᱠᱟᱱᱟ, ᱤᱧ ᱴᱷᱮᱱ ᱤᱧᱟᱜ ᱜᱟᱹᱰᱤ ᱢᱮᱱᱟᱜᱼᱟ᱾" ᱚᱱᱟ ᱛᱟᱭᱚᱢ ᱵᱟᱡᱽᱨᱟᱝ ᱫᱚ ᱵᱟᱦᱨᱮ ᱠᱷᱚᱱ ᱢᱤᱫ ᱥᱮᱛᱟ ᱟᱹᱜᱩ ᱠᱮᱫᱮᱭᱟᱭ᱾ ᱩᱱᱤ ᱥᱮᱛᱟ ᱟᱹᱜᱩ ᱠᱮᱫᱮᱭᱟᱭ ᱟᱨ ᱢᱮᱱ ᱠᱮᱫᱮᱭᱟᱭ, "ᱵᱟᱵᱟ, ᱱᱚᱣᱟ ᱤᱧᱟᱜ ᱫᱮᱡᱚᱜ ᱠᱟᱱᱟ, ᱤᱧ ᱱᱚᱣᱟ ᱨᱮᱧ ᱫᱩᱲᱩᱵᱚᱜᱼᱟ᱾" ᱵᱟᱵᱟ ᱟᱹᱭᱫᱟᱹᱨ ᱮᱢ ᱠᱮᱫᱟᱭ ᱟᱨ ᱵᱟᱡᱽᱨᱟᱝ ᱥᱮᱛᱟ ᱪᱮᱛᱟᱱ ᱨᱮ ᱫᱩᱲᱩᱵ ᱠᱟᱛᱮ ᱛᱟᱲᱟᱢ ᱮᱦᱚᱵ ᱠᱮᱫᱟᱭ᱾ ᱩᱱᱤ ᱥᱮᱛᱟ ᱟᱹᱰᱤ ᱵᱟᱹᱭ ᱵᱟᱹᱭ ᱛᱮ ᱛᱟᱲᱟᱢ ᱠᱟᱱ ᱛᱟᱦᱮᱸᱫ, ᱚᱱᱟᱛᱮ ᱵᱟᱡᱽᱨᱟᱝ ᱩᱭᱦᱟᱹᱨ ᱠᱮᱫᱟᱭ ᱩᱱᱤ ᱫᱟᱹᱲ ᱞᱟᱹᱜᱤᱫ ᱢᱤᱫ ᱰᱟᱦᱟᱨ ᱜᱮ ᱢᱮᱱᱟᱜᱼᱟ᱾ ᱛᱟᱨᱯᱚᱨ ᱩᱱᱤ ᱜᱩᱞ ᱠᱮᱫᱟᱭ, "ᱠᱩᱞ ᱱᱚᱰᱮ ᱢᱮᱱᱟᱭᱟ!" ᱱᱚᱣᱟ ᱟᱸᱡᱚᱢ ᱠᱟᱛᱮ ᱥᱮᱛᱟ ᱵᱚᱛᱚᱨ ᱠᱟᱛᱮ ᱯᱩᱨᱟᱹ ᱫᱟᱲᱮ ᱛᱮ ᱧᱤᱨ ᱮᱦᱚᱵ ᱠᱮᱫᱟᱭ᱾ ᱱᱚᱝᱠᱟ ᱞᱮᱠᱟᱛᱮ ᱵᱟᱡᱽᱨᱟᱝ ᱩᱥᱟᱹᱨᱟ ᱜᱮ ᱟᱡ ᱨᱮᱱ ᱵᱟᱨ ᱵᱚᱭᱦᱟ ᱥᱚᱦᱟᱱ ᱟᱨ ᱢᱚᱦᱟᱱ ᱴᱷᱮᱱ ᱥᱮᱴᱮᱨ ᱮᱱᱟᱭ᱾ ᱛᱟᱲᱟᱢ ᱚᱠᱛᱚ ᱟᱹᱰᱤ ᱵᱤᱞᱚᱢ ᱦᱩᱭ ᱞᱮᱱᱟ ᱟᱨ ᱛᱟᱲᱟᱢ ᱨᱮ ᱩᱱᱠᱩ ᱢᱤᱫ ᱡᱟᱢᱩᱱ ᱫᱟᱨᱮ ᱠᱚ ᱧᱮᱞ ᱠᱮᱫᱟ᱾ ᱚᱱᱟᱛᱮ ᱥᱚᱦᱟᱱ ᱢᱚᱦᱟᱱ ᱜᱟᱫᱮ ᱪᱮᱛᱟᱱ ᱨᱮ ᱛᱤᱸᱜᱩ ᱠᱟᱛᱮ ᱡᱟᱢᱩᱱ ᱠᱚ ᱪᱩᱴᱤ ᱟᱨ ᱡᱚᱢ ᱮᱦᱚᱵ ᱠᱮᱫᱟ᱾ ᱵᱚᱭᱦᱟ ᱠᱚ ᱡᱚᱢ ᱧᱮᱞ ᱠᱟᱛᱮ ᱵᱟᱡᱽᱨᱟᱝ ᱩᱱᱠᱩ ᱢᱮᱛᱟ ᱠᱚᱣᱟᱭ, "ᱵᱚᱭᱦᱟ, ᱤᱧ ᱦᱚᱸ ᱨᱮᱸᱜᱮᱡ ᱤᱧ ᱟᱹᱭᱠᱟᱹᱣ ᱮᱫᱟ, ᱤᱧ ᱦᱚᱸ ᱡᱟᱢᱩᱱ ᱮᱢᱟᱹᱧ ᱢᱮ᱾" ᱢᱮᱱᱠᱷᱟᱱ ᱵᱚᱭᱦᱟ ᱠᱚ ᱩᱱᱤ ᱵᱟᱠᱚ ᱟᱸᱡᱚᱢ ᱞᱮᱫᱮᱭᱟ᱾ ᱱᱚᱣᱟ ᱧᱮᱞ ᱠᱟᱛᱮ ᱵᱟᱡᱽᱨᱟᱝ ᱟᱹᱰᱤ ᱨᱟᱹᱜᱤ ᱮᱱᱟᱭ ᱟᱨ ᱟᱡᱛᱮ ᱫᱟᱨᱮ ᱨᱮ ᱫᱮᱡ ᱮᱱᱟᱭ ᱟᱨ ᱡᱚᱛᱚ ᱡᱟᱢᱩᱱ ᱠᱚᱭ ᱪᱟᱵᱟ ᱠᱮᱫ ᱠᱚᱣᱟ᱾ ᱚᱱᱟ ᱛᱟᱭᱚᱢ ᱵᱚᱭᱦᱟ ᱠᱚ ᱢᱮᱱ ᱠᱮᱫᱟ, "ᱤᱠᱟᱹ ᱠᱟᱞᱮᱢ ᱵᱚᱭᱦᱟ, ᱟᱨᱦᱚᱸ ᱡᱟᱢᱩᱱ ᱮᱢᱟᱞᱮᱢ, ᱟᱞᱮ ᱨᱮᱸᱜᱮᱡ ᱜᱮ ᱢᱮᱱᱟᱜ ᱞᱮᱭᱟ᱾" ᱵᱟᱡᱽᱨᱟᱝ ᱫᱚ ᱟᱡ ᱨᱮᱱ ᱵᱟᱱᱟ ᱵᱚᱭᱦᱟ ᱠᱚ ᱤᱠᱟᱹ ᱠᱮᱫ ᱠᱤᱱᱟᱭ ᱟᱨ ᱯᱮᱭᱟ ᱦᱚᱲ ᱢᱤᱫ ᱥᱟᱶᱛᱮ ᱡᱟᱢᱩᱱ ᱠᱤᱱ ᱡᱚᱢ ᱠᱮᱫᱟ᱾ ᱱᱤᱛᱚᱜ ᱫᱚ ᱧᱤᱫᱟᱹ ᱦᱩᱭ ᱞᱮᱱᱟ ᱟᱨ ᱰᱟᱦᱟᱨ ᱨᱮ ᱩᱱᱠᱩ ᱢᱤᱫ ᱦᱩᱰᱤᱧ ᱚᱲᱟᱜ ᱠᱚ ᱧᱮᱞ ᱠᱮᱫᱟ᱾ ᱛᱟᱨᱯᱚᱨ ᱯᱮᱭᱟ ᱦᱚᱲ ᱫᱩᱣᱟᱹᱨ ᱴᱷᱮᱱ ᱠᱚ ᱥᱮᱱ ᱮᱱᱟ ᱟᱨ ᱠᱚ ᱦᱚᱦᱚ ᱠᱮᱫᱟ᱾ ᱚᱲᱟᱜ ᱵᱷᱤᱛᱨᱤ ᱠᱷᱚᱱ ᱢᱤᱫ ᱛᱤᱨᱞᱟᱹ ᱚᱰᱚᱠ ᱮᱱᱟᱭ᱾ ᱥᱚᱦᱟᱱ ᱢᱮᱱ ᱠᱮᱫᱟᱭ, ᱩᱱᱠᱩ ᱠᱚ ᱠᱩᱞᱤ ᱠᱮᱫᱟ, "ᱪᱮᱫ ᱟᱵᱚ ᱱᱚᱰᱮ ᱧᱤᱫᱟᱹ ᱵᱚᱱ ᱛᱟᱦᱮᱸ ᱫᱟᱲᱮᱭᱟᱜᱼᱟ?" ᱩᱱᱤ ᱛᱤᱨᱞᱟᱹ ᱢᱮᱱ ᱠᱮᱫᱟᱭ, "ᱦᱮᱸ, ᱪᱮᱫᱟᱜ ᱵᱟᱝ? ᱟᱯᱮ ᱯᱮ ᱦᱚᱲ ᱵᱷᱤᱛᱨᱤ ᱦᱤᱡᱩᱜ ᱢᱮ᱾" ᱩᱱᱤ ᱠᱩᱲᱤ ᱫᱚ ᱩᱛᱩ ᱡᱤᱱᱤᱥ ᱠᱚ ᱜᱮᱫ ᱠᱮᱫᱟᱭ ᱟᱨ ᱛᱤᱥ ᱜᱮ ᱡᱚᱢᱟᱜ ᱮ ᱤᱥᱤᱱ ᱠᱮᱫᱟᱭ᱾ ᱩᱱᱤ ᱨᱮᱱ ᱯᱮ ᱦᱚᱯᱚᱱ ᱦᱚᱯᱚᱱ ᱦᱚᱸ ᱩᱱᱤ ᱥᱟᱶ ᱚᱲᱟᱜ ᱨᱮᱠᱚ ᱛᱟᱦᱮᱱ ᱠᱟᱱᱟ᱾ ᱛᱟᱨᱯᱚᱨ ᱩᱱᱤ ᱟᱨ ᱧᱤᱫᱟᱹ ᱡᱚᱠᱷᱚᱱ ᱯᱮ ᱵᱚᱭᱦᱟ ᱠᱚ ᱡᱟᱹᱯᱤᱫ ᱠᱟᱱ ᱛᱟᱦᱮᱸᱫ, ᱩᱱᱤ ᱛᱤᱨᱞᱟᱹ ᱢᱤᱫ ᱢᱟᱨᱟᱝ ᱪᱟᱹᱠᱩ ᱞᱟᱥᱮᱨᱮ ᱛᱟᱦᱮᱸᱫ᱾ ᱥᱟᱹᱨᱤ ᱫᱚ ᱱᱩᱭ ᱢᱟᱹᱭᱡᱤᱣ ᱫᱚ ᱟᱡᱟᱜ ᱚᱲᱟᱜ ᱨᱮ ᱥᱟᱸᱜᱷᱟᱨᱤᱭᱟᱹ ᱠᱚ ᱛᱟᱦᱮᱱ ᱞᱟᱹᱜᱤᱫ ᱴᱷᱟᱶ ᱮᱢᱟ ᱠᱚᱣᱟ᱾ ᱚᱱᱟ ᱛᱟᱭᱚᱢ ᱡᱟᱦᱟᱸ ᱞᱮᱠᱟ ᱜᱮ ᱩᱱᱤ ᱫᱚ ᱜᱚᱡ ᱠᱟᱛᱮ ᱠᱟᱹᱴᱤ ᱠᱟᱛᱮ ᱡᱚᱢ ᱠᱚᱣᱟ᱾ ᱪᱟᱹᱠᱛᱤ ᱞᱟᱥᱮᱨ ᱨᱮᱭᱟᱜ ᱟᱲᱟᱝ ᱟᱸᱡᱚᱢ ᱠᱟᱛᱮ ᱵᱟᱡᱽᱨᱟᱝ ᱵᱮᱨᱮᱫ ᱮᱱᱟᱭ ᱟᱨ ᱩᱱᱤ ᱩᱠᱩᱛᱮ ᱩᱱᱤ ᱛᱤᱨᱞᱟᱹ ᱧᱮᱞ ᱠᱮᱫᱮᱭᱟᱭ᱾ ᱱᱤᱛ ᱵᱟᱡᱽᱨᱟᱝ ᱵᱩᱡᱷᱟᱹᱣ ᱠᱮᱫᱟᱭ ᱡᱮ ᱩᱱᱤ ᱛᱤᱨᱞᱟᱹ ᱫᱚ ᱟᱡᱟᱜ ᱢᱚᱱᱮ ᱨᱮᱭ ᱛᱟᱲᱟᱢ ᱟᱠᱟᱱᱟ᱾ ᱛᱟᱨᱯᱚᱨ ᱩᱱᱤ ᱟᱡ ᱨᱮᱱ ᱵᱚᱭᱦᱟ ᱠᱚ ᱵᱮᱨᱮᱫ ᱠᱚᱣᱟᱭ ᱟᱨ ᱢᱮᱱ ᱠᱮᱫ ᱠᱚᱣᱟᱭ, "ᱥᱚᱦᱟᱱ ᱢᱚᱦᱟᱱ, ᱤᱧ ᱵᱚᱭᱦᱟ, ᱚᱱᱟ ᱛᱤᱨᱞᱟᱹ ᱫᱚ ᱟᱵᱚ ᱜᱚᱡ ᱵᱚᱱᱟᱭ, ᱞᱚᱜᱚᱱ ᱵᱮᱨᱮᱫ ᱢᱮ᱾" ᱵᱟᱱᱟᱨ ᱵᱚᱭᱦᱟ ᱵᱮᱸᱜᱮᱫ ᱠᱤᱱ ᱫᱩᱲᱩᱵ ᱮᱱᱟ᱾ ᱛᱟᱨᱯᱚᱨ ᱵᱟᱡᱽᱨᱟᱝ ᱩᱱᱠᱩ ᱢᱮᱛᱟ ᱠᱚᱣᱟᱭ ᱩᱱᱤ ᱛᱤᱨᱞᱟᱹ ᱟᱵᱚ ᱯᱮ ᱦᱚᱲ ᱥᱟᱶ ᱪᱮᱫ ᱪᱤᱠᱟᱹ ᱞᱟᱹᱜᱤᱫ ᱥᱮᱱᱚᱜ ᱠᱟᱱᱟᱭ᱾ ᱱᱚᱣᱟ ᱟᱸᱡᱚᱢ ᱠᱟᱛᱮ ᱢᱚᱦᱟᱱ ᱢᱮᱱ ᱠᱮᱫᱟᱭ, "ᱫᱮᱞᱟ ᱢᱤᱫ ᱠᱟᱹᱢᱤ ᱵᱚᱱ ᱠᱚᱨᱟᱣᱟ᱾ ᱫᱮᱞᱟ ᱟᱵᱚ ᱱᱩᱭ ᱠᱩᱲᱤ ᱨᱮᱱ ᱯᱮ ᱦᱚᱯᱚᱱ ᱱᱚᱰᱮ ᱡᱟᱹᱯᱤᱫ ᱚᱪᱚ ᱠᱚᱣᱟ ᱵᱚᱱ ᱟᱨ ᱟᱵᱚ ᱥᱮᱱ ᱠᱟᱛᱮ ᱩᱱᱠᱩᱣᱟᱜ ᱡᱟᱭᱜᱟ ᱨᱮᱵᱚᱱ ᱡᱟᱹᱯᱤᱫᱟ᱾ ᱱᱚᱣᱟ ᱦᱚᱨᱛᱮ ᱟᱵᱚ ᱵᱚᱱ ᱵᱟᱧᱪᱟᱣᱟ᱾" ᱛᱟᱨᱯᱚᱨ ᱵᱟᱡᱽᱨᱟᱝ ᱩᱱᱤ ᱛᱤᱨᱞᱟᱹ ᱨᱮᱱ ᱯᱮ ᱦᱚᱯᱚᱱ ᱠᱚ ᱥᱟᱶ ᱴᱷᱟᱶ ᱵᱚᱫᱚᱞ ᱠᱮᱫᱟᱭ᱾ ᱧᱤᱫᱟᱹ ᱨᱮ ᱵᱟᱹᱛᱤ ᱦᱮᱡ ᱞᱮᱱᱠᱷᱟᱱ ᱩᱱᱤ ᱛᱤᱨᱞᱟᱹ ᱫᱚ ᱵᱟᱡᱽᱨᱟᱝ ᱟᱨ ᱩᱱᱤ ᱨᱮᱱ ᱵᱚᱭᱦᱟ ᱠᱚ ᱜᱚᱡ ᱞᱟᱹᱜᱤᱫ ᱧᱩᱛ ᱨᱮ ᱦᱮᱡ ᱞᱮᱱᱟ ᱟᱨ ᱵᱟᱭ ᱵᱟᱰᱟᱭ ᱠᱟᱛᱮ ᱟᱡ ᱨᱮᱱ ᱦᱚᱯᱚᱱ ᱠᱚ ᱜᱚᱡ ᱠᱮᱫ ᱠᱚᱣᱟ᱾ ᱫᱚᱥᱟᱨ ᱫᱤᱱ ᱥᱮᱛᱟᱜ ᱨᱮ ᱯᱮ ᱵᱚᱭᱦᱟ ᱟᱠᱚᱣᱟᱜ ᱜᱟᱹᱰᱤ ᱨᱮᱠᱚ ᱫᱩᱲᱩᱵ ᱮᱱᱟ ᱟᱨ ᱚᱸᱰᱮ ᱠᱷᱚᱱ ᱛᱤᱥ ᱜᱮᱠᱚ ᱪᱟᱞᱟᱣ ᱮᱱᱟ᱾ ᱩᱱᱠᱩ ᱠᱚ ᱪᱟᱞᱟᱣ ᱮᱱᱟ ᱟᱨ ᱩᱱᱤ ᱛᱤᱨᱞᱟᱹ ᱵᱮᱨᱮᱫ ᱮᱱᱟᱭ ᱟᱨ ᱟᱡ ᱨᱮᱱ ᱜᱤᱫᱽᱨᱟᱹ ᱠᱚ ᱯᱟᱱᱛᱮ ᱮᱦᱚᱵ ᱠᱮᱫ ᱠᱚᱣᱟᱭ᱾ ᱩᱱᱤ ᱟᱡ ᱨᱮᱱ ᱦᱚᱯᱚᱱ ᱠᱚᱣᱟᱜ ᱜᱮᱫ ᱟᱠᱟᱱ ᱵᱚᱦᱚᱜ ᱧᱮᱞ ᱠᱟᱛᱮ ᱩᱱᱤᱭᱟᱜ ᱢᱮᱫ ᱦᱟᱦᱟᱲᱟ ᱛᱮ ᱯᱟᱥᱱᱟᱣ ᱮᱱᱟ᱾ ᱟᱨ ᱟᱹᱰᱤ ᱟᱲᱟᱝ ᱛᱮ ᱨᱟᱜ ᱠᱟᱛᱮ ᱩᱱᱤ ᱢᱮᱱ ᱠᱮᱫᱟᱭ, "ᱮ ᱵᱚᱸᱜᱟ, ᱤᱧ ᱪᱮᱫ ᱵᱷᱩᱞ ᱤᱧ ᱠᱚᱨᱟᱣ ᱠᱮᱫᱟ? ᱤᱧ ᱤᱧ ᱨᱮᱱ ᱦᱚᱯᱚᱱ ᱠᱚ ᱜᱚᱡ ᱠᱮᱫ ᱠᱚᱣᱟᱧ᱾" ᱱᱤᱛ ᱯᱮ ᱵᱚᱭᱦᱟ ᱠᱚ ᱥᱮᱱ ᱮᱱᱟ ᱟᱨ ᱢᱤᱫ ᱜᱷᱟᱹᱲᱤ ᱫᱚᱠᱟᱱ ᱨᱮᱠᱚ ᱥᱮᱱ ᱮᱱᱟ, ᱚᱠᱟᱨᱮ ᱥᱚᱦᱟᱱ ᱟᱨ ᱢᱳᱦᱟᱱ ᱠᱚ ᱠᱟᱹᱢᱤ ᱠᱮᱫᱟ, ᱢᱮᱱᱠᱷᱟᱱ ᱵᱟᱡᱟᱨ ᱠᱟᱹᱢᱤ ᱵᱟᱝ ᱧᱟᱢ ᱞᱮᱱᱟ᱾ ᱚᱱᱟᱛᱮ ᱩᱱᱤ ᱫᱚ ᱞᱟᱦᱟ ᱥᱮᱱ ᱠᱟᱛᱮ ᱠᱟᱹᱢᱤ ᱯᱟᱱᱛᱮ ᱠᱟᱛᱮ ᱮᱴᱟᱜ ᱟᱹᱛᱩ ᱨᱮ ᱥᱮᱱ ᱮᱱᱟ᱾ ᱰᱟᱦᱟᱨ ᱨᱮ ᱩᱱᱤ ᱢᱤᱫ ᱟᱱᱟᱡ ᱵᱟᱹᱱᱤᱡ ᱥᱟᱶ ᱧᱟᱯᱟᱢ ᱮᱱᱟᱭ᱾ ᱛᱚᱵᱮ ᱵᱟᱡᱽᱨᱟᱝ ᱢᱮᱱ ᱠᱮᱫᱟᱭ, "ᱪᱮᱫ ᱟᱢᱤᱧ ᱵᱟᱲᱟᱭ ᱢᱮᱭᱟ?" ᱵᱟᱹᱱᱤᱡ ᱩᱭᱦᱟᱹᱨ ᱠᱟᱛᱮ ᱢᱮᱱ ᱠᱮᱫᱟᱭ, "ᱟᱢ ᱫᱚ ᱫᱟᱹᱭ ᱠᱟᱱᱟᱢ, ᱟᱢ ᱪᱮᱫ ᱞᱮᱠᱟᱛᱮ ᱱᱚᱝᱠᱟᱱ ᱦᱟᱢᱟᱞ ᱟᱱᱟᱡ ᱵᱚᱥᱛᱟᱭᱮᱢ ᱩᱴᱷᱟᱹᱣ ᱫᱟᱲᱮᱭᱟᱜᱼᱟ?" ᱵᱟᱡᱽᱨᱟᱝ ᱢᱮᱱ ᱠᱮᱫᱟᱭ, "ᱤᱧ ᱡᱟᱦᱟᱱᱟᱜ ᱠᱟᱹᱢᱤ ᱮᱢᱟᱹᱧ ᱢᱮ, ᱤᱧ ᱡᱟᱦᱟᱱᱟᱜ ᱜᱤᱧ ᱠᱟᱹᱢᱤᱭᱟ᱾" ᱵᱟᱹᱱᱤᱡ ᱫᱚ ᱵᱟᱡᱽᱨᱟᱝ ᱟᱡᱟᱜ ᱚᱲᱟᱜ ᱨᱮ ᱥᱟᱯᱷᱟ ᱞᱟᱹᱜᱤᱫ ᱫᱚᱦᱚ ᱞᱮᱫᱮᱭᱟᱭ ᱟᱨ ᱥᱤᱸᱜᱟᱹᱲ ᱫᱚ ᱡᱚᱢᱟᱜ ᱦᱚᱸ ᱤᱥᱤᱱ ᱞᱮᱫᱮᱭᱟᱭ᱾ ᱵᱟᱹᱱᱤᱡ ᱚᱲᱟᱜ ᱨᱮ ᱢᱤᱫ 10 ᱥᱮᱨᱢᱟ ᱩᱢᱮᱨᱟᱱ ᱦᱚᱯᱚᱱ ᱢᱮᱱᱟᱭᱟ, ᱚᱠᱚᱭ ᱫᱚ ᱟᱹᱰᱤ ᱵᱟᱹᱲᱤᱡ ᱦᱚᱲ ᱛᱟᱦᱮᱸ ᱠᱟᱱᱟᱭ᱾ ᱛᱚᱵᱮ ᱢᱤᱫ ᱫᱤᱱ ᱢᱤᱫ ᱪᱮᱦᱨᱟ ᱠᱩᱲᱤ ᱫᱩᱣᱟᱹᱨ ᱴᱷᱮᱱ ᱦᱮᱡ ᱠᱟᱛᱮ ᱵᱟᱡᱽᱨᱟᱝ ᱢᱮᱛᱟᱫᱮᱭᱟ, "ᱤᱧ ᱫᱚ ᱥᱩᱨ ᱫᱩᱣᱟᱹᱨ ᱨᱮᱧ ᱛᱟᱦᱮᱱᱟ, ᱚᱲᱟᱜ ᱨᱮ ᱵᱩᱞᱩᱝ ᱪᱟᱵᱟᱭᱮᱱᱟ, ᱪᱮᱫ ᱟᱢ ᱤᱧ ᱛᱷᱚᱲᱟ ᱵᱩᱞᱩᱝ ᱮᱢᱟᱹᱧᱟᱢ?" ᱵᱟᱡᱽᱨᱟᱝ ᱩᱱᱤ ᱵᱩᱞᱩᱝ ᱮᱢ ᱠᱮᱫᱮᱭᱟ ᱟᱨ ᱩᱱᱤ ᱠᱩᱲᱤ ᱥᱮᱱ ᱮᱱᱟᱭ᱾ ᱢᱮᱱᱠᱷᱟᱱ ᱵᱟᱡᱽᱨᱟᱝ ᱩᱱᱤ ᱠᱩᱲᱤ ᱥᱟᱶ ᱯᱩᱭᱞᱩ ᱧᱮᱞ ᱨᱮ ᱫᱩᱞᱟᱹᱲ ᱞᱮᱱᱟᱭ᱾ ᱩᱱᱤ ᱫᱚ ᱜᱚᱴᱟ ᱧᱤᱫᱟᱹ ᱩᱱᱤ ᱵᱟᱵᱚᱫ ᱩᱭᱦᱟᱹᱨ ᱞᱮᱫᱮᱭᱟᱭ᱾ ᱩᱱᱤ ᱩᱭᱦᱟᱹᱨ ᱞᱮᱫᱟᱭ᱾ ᱫᱚᱥᱟᱨ ᱫᱤᱱ ᱵᱟᱡᱽᱨᱟᱝ ᱩᱱᱤ ᱠᱩᱲᱤ ᱴᱷᱮᱱ ᱫᱩᱞᱟᱹᱲ ᱥᱚᱫᱚᱨ ᱠᱮᱫᱮᱭᱟ ᱟᱨ ᱩᱱᱤ ᱦᱚᱸ ᱦᱮᱸ ᱥᱮᱱ ᱮᱱᱟᱭ᱾ ᱚᱱᱟ ᱛᱟᱭᱚᱢ ᱵᱟᱡᱽᱨᱟᱝ ᱚᱲᱟᱜ ᱪᱟᱞᱟᱣ ᱠᱟᱛᱮ ᱵᱟᱹᱱᱤᱡ ᱦᱚᱯᱚᱱ ᱢᱮᱛᱟᱭ ᱠᱟᱱᱟ ᱚᱲᱟᱜ ᱨᱮ ᱯᱩᱭᱥᱟᱹ ᱚᱠᱟᱨᱮ ᱫᱚᱦᱚ ᱟᱠᱟᱱᱟ, ᱵᱟᱝᱠᱷᱟᱱ ᱩᱱᱤ ᱜᱚᱡ ᱢᱮᱭᱟᱭ᱾ ᱠᱚᱲᱟ ᱵᱚᱛᱚᱨ ᱠᱟᱛᱮ ᱥᱟᱱᱟᱢ ᱠᱟᱛᱷᱟ ᱞᱟᱹᱭ ᱠᱮᱫᱮᱭᱟ᱾ ᱚᱱᱟ